Audio Jungle. Audio Jungle. ᱡᱚᱦᱟᱨ ᱜᱮ᱾ ᱥᱟᱱᱛᱟᱲᱤ ᱠᱷᱚᱵᱚᱨ, ᱨᱤᱞᱟᱹᱢᱟᱞᱟ ᱴᱤᱵᱷᱤ ᱯᱟᱦᱴᱟ ᱠᱷᱚᱱ ᱤᱧ ᱜᱮ ᱯᱚᱫᱢᱟ ᱢᱟᱨᱰᱤ᱾ ᱟᱯᱮ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱠᱷᱚᱵᱚᱨ ᱫᱚ ᱦᱩᱭᱩᱜ ᱠᱟᱱᱟ᱾ ᱥᱟᱱᱟᱢ ᱠᱚ ᱡᱚᱦᱟᱨ ᱜᱮ᱾ ᱱᱤᱛ ᱫᱚᱞᱤᱧ ᱥᱮᱴᱮᱨ ᱠᱟᱱᱟ ᱱᱟᱦᱟᱜ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱵᱮᱛᱱᱳᱴᱤ ᱵᱚᱱᱚᱛ᱾ ᱱᱚᱰᱮ ᱢᱤᱫ ᱧᱩᱛᱩᱢᱟᱱ ᱟᱹᱛᱩ ᱢᱮᱱᱟᱜᱼᱟ ᱱᱟᱦᱟᱜ, ᱠᱳᱴᱷᱟᱵᱟᱲᱤ᱾ ᱚᱱᱟ ᱠᱳᱴᱷᱟᱵᱟᱲᱤ ᱟᱹᱛᱩ ᱨᱮ ᱢᱤᱫ ᱜᱚᱢᱠᱮ ᱱᱟᱦᱟᱜ ᱢᱮᱱᱟᱜ ᱠᱤᱱᱟ ᱱᱟᱦᱟᱜ᱾ ᱟᱨ ᱚᱸᱰᱮ ᱫᱚ ᱱᱟᱦᱟᱜ ᱵᱚᱸᱜᱟ ᱵᱩᱨᱩ ᱛᱚᱲᱮ ᱥᱩᱛᱟᱹᱢ ᱛᱮᱠᱚ ᱟᱬᱜᱚ ᱦᱮᱡ ᱟᱠᱟᱱᱟ ᱱᱟᱦᱟᱜ ᱩᱱᱠᱤᱱᱟᱜ ᱜᱷᱟᱨᱚᱸᱡᱽ ᱛᱮ᱾ ᱟᱨ ᱚᱱᱠᱟ ᱞᱮᱠᱟᱛᱮ ᱱᱟᱦᱟᱜ ᱟᱨ ᱦᱚᱸ ᱱᱟᱦᱟᱜ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱟᱹᱱᱟᱹᱨᱤ ᱱᱟᱦᱟᱜ ᱚᱞ ᱟᱠᱟᱱᱟ ᱱᱟᱦᱟᱜ᱾ ᱟᱨ ᱦᱚᱸ ᱚᱱᱟ ᱫᱚ ᱱᱟᱦᱟᱜ ᱵᱚᱸᱜᱟ ᱚᱲᱟᱜ ᱠᱟᱱᱟ ᱱᱟᱦᱟᱜ᱾ ᱦᱚᱸ ᱚᱱᱟ ᱚᱠᱟ ᱱᱟᱦᱟᱜ ᱵᱚᱱ ᱧᱮᱞᱮᱫ ᱫᱚ, ᱚᱱᱟ ᱫᱚ ᱵᱚᱸᱜᱟ ᱚᱲᱟᱜ ᱠᱟᱱᱟ ᱱᱟᱦᱟᱜ᱾ ᱟᱨ ᱱᱚᱣᱟ ᱟᱹᱱᱟᱹᱨᱤ ᱪᱮᱫ ᱠᱚ ᱚᱞ ᱟᱠᱟᱱᱟ, ᱪᱮᱫ ᱠᱚ ᱵᱟᱝ ᱱᱟᱦᱟᱜ, ᱚᱱᱟ ᱵᱟᱵᱚᱫ ᱛᱮ ᱱᱟᱦᱟᱜ ᱵᱚᱱ ᱠᱩᱞᱤ ᱠᱤᱱᱟ ᱱᱟᱦᱟᱜ᱾ ᱟᱨ ᱱᱚᱣᱟ ᱠᱮᱢᱯᱟᱥ ᱯᱮ ᱧᱮᱞᱮᱫ ᱫᱚ, ᱱᱚᱣᱟ ᱫᱚ ᱱᱟᱦᱟᱜ ᱚᱱᱟ ᱵᱷᱤᱛᱤᱨ ᱫᱚ ᱱᱟᱦᱟᱜ ᱪᱟᱞᱟᱣ ᱫᱚ ᱱᱟᱦᱟᱜ ᱢᱟᱱᱟ ᱜᱮᱭᱟ ᱱᱟᱦᱟᱜ, ᱡᱮᱦᱮᱛᱩ ᱚᱱᱟ ᱵᱚᱸᱜᱟ ᱵᱩᱨᱩ ᱠᱚ ᱢᱮᱱᱟᱜ ᱠᱚᱣᱟ᱾ ᱟᱫᱚ ᱚᱸᱰᱮ ᱫᱚ ᱱᱟᱦᱟᱜ ᱵᱟᱵᱚᱱ ᱩᱫᱩᱜ ᱫᱟᱲᱮᱭᱟᱜ ᱠᱟᱱᱟ ᱚᱸᱰᱮᱱᱟᱜ ᱪᱤᱛᱟᱹᱨ ᱠᱚᱫᱚ ᱱᱟᱦᱟᱜ, ᱤᱠᱷᱟᱹᱱ ᱱᱚᱰᱮ ᱫᱚ ᱵᱚᱸᱜᱟ ᱵᱩᱨᱩ ᱢᱮᱱᱟᱜ ᱠᱚᱣᱟ ᱱᱟᱦᱟᱜ᱾ ᱟᱨ ᱛᱤᱱᱟᱹᱜ ᱫᱤᱱ ᱜᱟᱱ ᱦᱩᱭᱱᱟ ᱱᱚᱰᱮ ᱵᱚᱸᱜᱟ ᱵᱩᱨᱩ ᱠᱚ ᱦᱮᱡ ᱟᱠᱟᱱᱟ, ᱟᱨ ᱚᱠᱚᱭ ᱚᱠᱚᱭ ᱵᱚᱸᱜᱟ ᱵᱩᱨᱩ ᱠᱚ ᱢᱮᱱᱟᱜ ᱠᱚᱣᱟ, ᱚᱱᱟ ᱵᱟᱵᱚᱫ ᱛᱮ ᱱᱟᱦᱟᱜ ᱵᱚᱱ ᱠᱩᱞᱤ ᱠᱤᱱᱟ ᱱᱟᱦᱟᱜ᱾ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱩᱯᱨᱩᱢ ᱜᱚᱢᱠᱮ? ᱟᱹᱞᱤᱧ ᱫᱚ ᱞᱚᱠᱷᱢᱤᱫᱷᱚᱨ ᱢᱩᱨᱢᱩ, ᱟᱹᱛᱩ ᱠᱳᱴᱷᱟᱵᱟᱲᱤ᱾ ᱟᱫᱚ ᱜᱚᱢᱠᱮ, ᱱᱚᱣᱟ ᱟᱹᱱᱟᱹᱨᱤ ᱨᱮ ᱪᱮᱫ ᱚᱞ ᱟᱠᱟᱱᱟ ᱜᱚᱢᱠᱮ? ᱪᱮᱫ ᱚᱞ ᱟᱠᱟᱱᱟ? ᱟᱫᱚ ᱱᱚᱰᱮ ᱫᱚ ᱦᱟᱸᱜ ᱵᱚᱸᱜᱟ ᱵᱩᱨᱩ ᱠᱚᱣᱟᱜ ᱴᱷᱟᱶ ᱠᱟᱱᱟ᱾ ᱟᱫᱚ ᱡᱟᱦᱟᱸ ᱞᱮᱠᱟ ᱱᱚᱰᱮ ᱵᱚᱸᱜᱟ ᱵᱩᱨᱩ ᱟᱵᱚ ᱥᱟᱱᱛᱟᱲ ᱨᱮᱱ ᱫᱚ, ᱠᱷᱮᱨᱣᱟᱲ ᱨᱮᱱ ᱫᱚ ᱚᱱᱟ ᱵᱚᱸᱜᱟ ᱴᱷᱟᱶ ᱫᱚ ᱵᱚᱞᱚᱱ ᱠᱷᱟᱱ ᱫᱚ ᱠᱟᱹᱴᱤᱡ ᱱᱤᱨᱵᱟᱨ ᱛᱟᱦᱮᱸ ᱦᱩᱭᱩᱜᱼᱟ᱾ ᱪᱮᱫ ᱞᱮᱠᱟ ᱱᱤᱨᱵᱟᱨ ᱛᱟᱦᱮᱸ ᱦᱩᱭᱩᱜᱼᱟ, ᱚᱱᱟ ᱜᱮᱠᱚ ᱚᱞ ᱟᱠᱟᱱᱟ ᱦᱟᱸᱜ᱾ ᱟᱪᱪᱷᱟ, ᱪᱮᱫ ᱚᱞ ᱟᱠᱟᱱᱟ ᱚᱱᱟ ᱠᱟᱹᱴᱤᱡ ᱞᱟᱹᱭ ᱵᱤᱱ᱾ ᱟᱫᱚ ᱱᱚᱣᱟ ᱫᱚ ᱦᱟᱸᱜ ᱞᱤᱧ ᱚᱞ ᱟᱠᱟᱫᱼᱟ, ᱱᱚᱣᱟ ᱫᱚ ᱫᱷᱚᱨᱚᱢ ᱜᱟᱲ ᱠᱟᱱᱟ᱾ ᱱᱚᱣᱟ ᱫᱩᱜ ᱫᱚᱦᱚ ᱫᱚ ᱟᱵᱚᱣᱟᱜ ᱠᱟᱹᱢᱤ ᱠᱟᱱᱟ᱾ ᱩᱢ ᱱᱟᱲᱠᱟ ᱠᱟᱛᱮ ᱨᱮᱸᱜᱮᱡ ᱛᱮ ᱯᱩᱸᱰ ᱥᱟᱹᱲᱤ ᱠᱩᱲᱤ ᱦᱚᱯᱚᱱ ᱠᱚᱫᱚ ᱟᱨ ᱯᱩᱸᱰ ᱜᱟᱢᱪᱷᱟ ᱠᱚᱲᱟ ᱦᱚᱯᱚᱱ ᱠᱚᱫᱚ ᱦᱚᱨᱚᱜ ᱠᱟᱛᱮ ᱱᱚᱣᱟ ᱜᱟᱲ ᱵᱚᱞᱚᱱᱟᱯᱮ᱾ ᱪᱟᱹᱴᱠᱤ ᱡᱩᱛᱟᱹ ᱟᱛᱮ ᱵᱟᱨᱚᱱ ᱜᱮᱭᱟ᱾ ᱪᱩᱱ ᱫᱚᱠᱛᱟ ᱯᱟᱱ ᱯᱩᱸᱜᱤ᱾ ᱢᱮᱱ ᱞᱮᱠᱷᱟᱱ ᱱᱤᱥᱟᱹ ᱮᱢᱟᱱ ᱠᱚᱫᱚ ᱵᱟᱨᱚᱱ ᱜᱮᱭᱟ᱾ ᱠᱩᱲᱤ ᱦᱚᱯᱚᱱ ᱠᱚ ᱥᱚ ᱥᱤᱬᱤᱡ ᱠᱚ ᱛᱟᱦᱮᱱ ᱠᱷᱟᱱ ᱫᱚ ᱚᱱᱟ ᱦᱚᱸ ᱠᱟᱹᱴᱤᱡ ᱪᱩᱞᱩᱝ ᱵᱟᱨᱚᱱ ᱜᱮᱭᱟ᱾ ᱛᱩᱠᱷᱟᱹ ᱨᱟᱜ ᱦᱚᱸ ᱵᱟᱨᱚᱱ ᱜᱮᱭᱟ᱾ ᱱᱚᱜᱼᱚ ᱱᱚᱝᱠᱟ ᱟᱵᱚ ᱡᱟᱦᱟᱸ ᱛᱤᱱᱟᱹᱜ ᱥᱚ ᱥᱤᱬᱤᱡ ᱛᱟᱦᱮᱱᱟ, ᱚᱱᱠᱟ ᱠᱟᱛᱮᱫ ᱫᱚ ᱵᱚᱸᱜᱟ ᱵᱩᱨᱩ ᱴᱷᱟᱶ ᱪᱟᱞᱟᱜ ᱫᱚ ᱢᱟᱱᱟ ᱜᱮᱭᱟ᱾ ᱟᱹᱰᱤ ᱥᱚᱨᱚᱠ᱾ ᱟᱫᱚ ᱱᱚᱜᱼᱚᱭ ᱱᱟᱦᱟᱜ ᱡᱟᱦᱟᱱᱟᱜ ᱯᱮ ᱧᱮᱞ ᱠᱮᱜᱼᱟ ᱱᱟᱦᱟᱜ, ᱱᱚᱰᱮ ᱫᱚ ᱱᱟᱦᱟᱜ ᱡᱚᱛᱟ ᱞᱮᱵᱮᱫ ᱠᱟᱛᱮᱫ ᱦᱚᱸ ᱚᱱᱟ ᱵᱷᱤᱛᱤᱨ ᱫᱚ ᱱᱟᱦᱟᱜ ᱵᱟᱨᱚᱱ ᱜᱮᱭᱟ ᱱᱟᱦᱟᱜ᱾ ᱩᱱᱠᱤᱱ ᱠᱤᱱ ᱞᱟᱹᱭ ᱠᱮᱜᱼᱟ, ᱟᱨ ᱱᱚᱰᱮ ᱫᱚ ᱱᱟᱦᱟᱜ ᱟᱹᱰᱤ ᱱᱤᱨᱵᱟᱨ ᱱᱟᱦᱟᱜ᱾ ᱟᱨ ᱱᱚᱰᱮ ᱫᱚ ᱱᱟᱦᱟᱜ ᱡᱟᱦᱟᱸ ᱛᱤᱱᱟᱹᱜ ᱠᱟᱪᱟ ᱠᱟᱛᱮᱫ ᱜᱮ ᱱᱟᱦᱟᱜ ᱵᱚᱱ ᱵᱚᱞᱚ ᱫᱟᱲᱮᱭᱟᱜᱼᱟ ᱱᱟᱦᱟᱜ᱾ ᱟᱫᱚ ᱚᱱᱟ ᱵᱷᱤᱛᱤᱨ ᱨᱮᱱᱟᱜ ᱡᱟᱦᱟᱸ ᱛᱤᱱᱟᱹᱜ ᱱᱟᱦᱟᱜ ᱪᱤᱛᱟᱹᱨ, ᱵᱚᱸᱜᱟ ᱵᱩᱨᱩᱣᱟᱜ ᱪᱤᱛᱟᱹᱨ ᱫᱚ ᱱᱟᱦᱟᱜ ᱵᱟᱵᱚᱱ ᱩᱫᱩᱜ ᱫᱟᱲᱮᱭᱟᱜ ᱠᱟᱱᱟ ᱱᱟᱦᱟᱜ᱾ ᱪᱮᱫᱟᱜ ᱥᱮ ᱵᱚᱸᱜᱟ ᱵᱩᱨᱩ ᱦᱚᱸ ᱱᱟᱦᱟᱜ ᱚᱱᱟ ᱫᱚ ᱱᱟᱦᱟᱜ ᱵᱟᱠᱚ ᱞᱟᱹᱭ, ᱮᱠᱪᱩᱭᱮᱞᱤ ᱵᱚᱸᱜᱟ ᱵᱩᱨᱩ ᱫᱚ ᱚᱱᱟ ᱵᱷᱤᱛᱤᱨ ᱨᱮ ᱢᱮᱱᱟᱜ ᱠᱚᱣᱟ ᱱᱟᱦᱟᱜ᱾ ᱟᱨ ᱚᱱᱟ ᱱᱟᱦᱟᱜ ᱚᱞ ᱠᱟᱱᱟ, ᱚᱱᱟ ᱵᱚᱱ ᱧᱮᱞ ᱫᱟᱲᱮᱭᱟᱜ ᱠᱟᱱᱟ ᱱᱟᱦᱟᱜ, "ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾" ᱟᱨ ᱱᱚᱣᱟ ᱚᱞ ᱨᱮᱱᱟᱜ ᱠᱟᱛᱷᱟ ᱫᱚ ᱦᱩᱭᱩᱜ ᱠᱟᱱᱟ ᱱᱟᱦᱟᱜ, ᱚᱞ ᱦᱚᱸ ᱢᱮᱱᱟᱜ ᱛᱟᱢᱟ ᱱᱟᱦᱟᱜ, ᱨᱚᱲ ᱦᱚᱸ ᱱᱟᱦᱟᱜ ᱢᱮᱱᱟᱜ ᱛᱟᱢᱟ, ᱫᱷᱚᱨᱚᱢ ᱦᱚᱸ ᱢᱮᱱᱟᱜ ᱛᱟᱢᱟ, ᱟᱢ ᱦᱚᱸ ᱢᱮᱱᱟᱢ᱾ ᱟᱨ ᱚᱱᱟ ᱵᱷᱤᱛᱨᱤ ᱨᱮᱜᱮ ᱱᱟᱦᱟᱜ ᱚᱱᱟ ᱫᱚ ᱥᱤᱧ ᱠᱟᱜᱼᱟ ᱠᱚ ᱱᱟᱦᱟᱜ᱾ ᱟᱫᱚ ᱚᱱᱟ ᱵᱷᱤᱛᱨᱤ ᱨᱮᱫᱚ ᱵᱚᱸᱜᱟ ᱵᱩᱨᱩ ᱱᱟᱦᱟᱜ ᱢᱮᱱᱟᱜ ᱠᱚᱣᱟ ᱱᱟᱦᱟᱜ᱾ ᱟᱫᱚ ᱚᱱᱠᱟ ᱜᱮ ᱱᱟᱦᱟᱜ ᱱᱩᱠᱤᱱ ᱠᱩᱞᱤ ᱠᱤᱱᱟ, ᱱᱚᱣᱟ ᱵᱚᱸᱜᱟ ᱵᱩᱨᱩ ᱛᱤᱥ ᱠᱚ ᱦᱮᱡ ᱮᱱᱟ? ᱦᱳᱭ, ᱟᱫᱚ ᱱᱩᱠᱩ ᱵᱚᱸᱜᱟ ᱵᱩᱨᱩ ᱫᱚ ᱢᱮᱱ ᱞᱮᱠᱷᱟᱱ ᱜᱮ 2018 ᱠᱷᱚᱱ, 2018 ᱠᱷᱚᱱ ᱠᱚ ᱦᱮᱡ ᱟᱠᱟᱱᱟ ᱱᱚᱰᱮ ᱫᱚ ᱦᱟᱸᱜ᱾ ᱟᱫᱚ ᱪᱮᱫ ᱞᱮᱠᱟ ᱠᱚ ᱦᱮᱡ ᱮᱱᱟ, ᱪᱮᱫ ᱞᱮᱠᱟ ᱵᱟᱝ, ᱚᱱᱟ ᱞᱤᱧ ᱞᱟᱹᱭᱮᱜᱼᱟ᱾ ᱟᱹᱞᱤᱧ ᱫᱚ ᱦᱟᱸᱜ ᱠᱚᱴᱷᱟᱵᱟᱲᱤ ᱟᱥᱮᱠᱟ ᱨᱮᱱ ᱮᱡᱩᱠᱮᱥᱚᱱ ᱥᱮᱠᱨᱮᱴᱟᱨᱤ ᱞᱤᱧ ᱛᱟᱦᱮᱸ ᱠᱟᱱᱟ᱾ ᱩᱱ ᱚᱠᱛᱚ ᱱᱚᱰᱮᱱᱟᱜ ᱮᱡᱩᱠᱮᱥᱚᱱ ᱡᱟᱦᱟᱸ ᱠᱟᱹᱢᱤ ᱦᱮᱰ ᱚᱯᱷᱤᱥ ᱨᱟᱭᱨᱚᱝᱯᱩᱨ ᱛᱮᱞᱤᱧ ᱤᱫᱤᱭᱮᱫ ᱛᱟᱦᱮᱸ ᱠᱷᱟᱛᱟ ᱠᱚᱫᱚ᱾ ᱟᱫᱚ ᱚᱸᱰᱮ ᱠᱟᱹᱢᱤ ᱵᱟᱲᱟ ᱠᱟᱛᱮ ᱡᱟᱭᱦᱳᱠ ᱮᱡᱩᱠᱮᱥᱚᱱ ᱰᱤᱯᱟᱨᱴᱢᱮᱱᱴ ᱟᱜ ᱠᱟᱹᱢᱤ ᱡᱟᱦᱟᱸ ᱚᱱᱟ ᱞᱤᱧ ᱠᱟᱹᱢᱤ ᱠᱟᱱ ᱛᱟᱦᱮᱸᱫ᱾ ᱚᱱᱠᱟ ᱚᱱᱠᱟᱛᱮ ᱟᱫᱚ ᱨᱟᱭᱨᱚᱝᱯᱩᱨ ᱠᱷᱚᱱ ᱟᱹᱞᱤᱧ ᱫᱚ ᱥᱩᱯᱟᱨᱤᱱᱴᱮᱱᱰᱮᱱᱴ ᱠᱟᱛᱮ ᱵᱤᱱᱤᱰ ᱦᱩᱭᱩᱜ ᱨᱮᱱᱟᱜ ᱥᱩᱯᱟᱨᱤᱱᱴᱮᱱᱰᱮᱱᱴ ᱠᱟᱛᱮ ᱚᱸᱰᱮ ᱰᱤᱜᱽᱨᱤ ᱯᱟᱹᱦᱤ ᱠᱚ ᱵᱷᱮᱡᱟ ᱠᱮᱫ ᱞᱤᱧᱟ᱾ ᱰᱤᱜᱽᱨᱤ ᱯᱟᱹᱦᱤ ᱪᱟᱞᱟᱣ ᱠᱟᱛᱮ ᱚᱸᱰᱮ ᱡᱟᱭᱦᱳᱠ ᱧᱮᱞ ᱵᱟᱲᱟ ᱠᱮᱜᱼᱟ ᱞᱤᱧ ᱰᱤᱜᱽᱨᱤ ᱯᱟᱹᱦᱤ ᱨᱮᱱᱟᱜ ᱚᱱᱟ ᱡᱟᱭᱜᱟ ᱠᱚ, ᱵᱚᱸᱜᱟ ᱵᱩᱨᱩ ᱴᱷᱟᱶ ᱚᱸᱰᱮ ᱢᱮᱱᱟᱜᱼᱟ ᱫᱟᱹᱠᱷᱤᱱ ᱜᱚᱢᱠᱮ ᱛᱟᱹᱠᱤᱱᱟᱜ᱾ ᱛᱚ ᱟᱹᱰᱤ ᱞᱟᱥᱟᱬᱦᱮᱫ ᱞᱤᱧ ᱵᱩᱡᱷᱟᱹᱣ ᱠᱮᱜᱼᱟ᱾ ᱚᱱᱟ ᱫᱚ ᱯᱩᱭᱞᱩ ᱫᱷᱟᱣ ᱞᱤᱧ ᱪᱟᱞᱟᱣ ᱞᱮᱱᱟ᱾ ᱤᱱᱟᱹ ᱛᱟᱭᱚᱢ ᱟᱹᱰᱤ ᱱᱟᱯᱟᱭ ᱞᱤᱧ ᱵᱩᱡᱷᱟᱹᱣ ᱠᱮᱫ ᱠᱷᱟᱱ ᱟᱫᱚ ᱫᱟᱹᱠᱷᱤᱱ ᱜᱚᱢᱠᱮ ᱛᱟᱹᱠᱤᱱ ᱥᱟᱞᱟᱜ ᱞᱤᱧ ᱜᱟᱞᱢᱟᱨᱟᱣ ᱠᱮᱜᱼᱟ ᱡᱮ ᱚᱠᱛᱚ ᱥᱮᱴᱮᱨ ᱞᱮᱱᱠᱷᱟᱱ ᱫᱩᱥᱨᱟᱹ ᱞᱤᱧ ᱨᱩᱣᱟᱹᱲ ᱦᱤᱡᱩᱜᱼᱟ ᱦᱟᱸᱜ᱾ ᱱᱚᱣᱟ ᱴᱷᱟᱶ ᱟᱹᱰᱤ ᱡᱳᱨ ᱞᱤᱧ ᱠᱩᱥᱤᱭᱟᱜ ᱠᱟᱱᱟ᱾ ᱤᱱᱠᱟᱹ ᱨᱚᱯᱚᱲ ᱠᱟᱛᱮ ᱜᱮ ᱟᱫᱚ ᱵᱤᱱᱤᱰ ᱠᱚ ᱪᱟᱵᱟᱭᱮᱱᱟ, ᱟᱫᱚ ᱞᱤᱧ ᱦᱮᱡ ᱮᱱᱟ᱾ ᱟᱫᱚ ᱜᱚᱢᱠᱮ, ᱱᱚᱰᱮ ᱫᱚ ᱪᱤᱞᱤ ᱪᱤᱞᱤ ᱵᱚᱸᱜᱟ ᱵᱩᱨᱩ ᱢᱮᱱᱟᱜ ᱠᱚᱣᱟ ᱱᱚᱣᱟ ᱵᱷᱤᱛᱤᱨ ᱨᱮ? ᱱᱚᱣᱟ ᱴᱷᱟᱶ ᱨᱮᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱢᱟᱨᱟᱝ ᱵᱩᱨᱩ ᱱᱟᱦᱟᱜ ᱵᱚ ᱮᱢᱟᱭ ᱜᱮᱭᱟ᱾ ᱚᱱᱟ ᱥᱟᱶᱛᱮ ᱵᱤᱫᱩ ᱪᱟᱸᱫᱟᱱ, ᱡᱟᱦᱮᱨ ᱟᱭᱳ, ᱱᱩᱠᱩ ᱠᱚ ᱢᱮᱱᱟᱜ ᱠᱚᱣᱟ, ᱥᱤᱫᱩ ᱠᱟᱹᱱᱦᱩ ᱠᱚ, ᱟᱵᱚ ᱡᱟᱦᱟᱸ ᱦᱟᱯᱲᱟᱢ ᱠᱚ, ᱫᱤᱥᱚᱢ ᱦᱟᱯᱲᱟᱢ ᱠᱚ᱾ ᱜᱚᱢᱠᱮ, ᱱᱚᱰᱮ ᱱᱟᱦᱟᱜ ᱤᱧ ᱱᱟᱦᱟᱜ ᱢᱮᱢᱮᱱ ᱥᱟᱱᱟᱧ ᱠᱟᱱᱟ ᱱᱟᱦᱟᱜ, ᱱᱩᱠᱩ ᱱᱟᱦᱟᱜ ᱵᱚᱸᱜᱟ ᱵᱩᱨᱩ ᱡᱟᱦᱟᱸ ᱛᱤᱱᱟᱹᱜ ᱱᱚᱰᱮ ᱱᱟᱦᱟᱜ ᱢᱮᱱᱟᱜ ᱠᱚᱣᱟ ᱱᱟᱦᱟᱜ, ᱡᱷᱚᱛᱚ ᱥᱟᱱᱛᱟᱲ ᱨᱮᱱ ᱵᱚᱸᱜᱟ ᱵᱩᱨᱩ ᱠᱟᱱᱟ, ᱦᱟᱯᱲᱟᱢ ᱵᱚᱸᱜᱟ ᱠᱟᱱᱟ ᱠᱚ᱾ ᱱᱩᱠᱩ ᱫᱚ ᱱᱟᱦᱟᱜ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱚᱱᱟ ᱥᱟᱶᱛᱮ ᱜᱩᱨᱩ ᱜᱚᱢᱠᱮᱭᱟᱜ ᱢᱩᱴᱷᱟᱹᱱ ᱚᱱᱟ ᱵᱷᱤᱛᱤᱨ ᱨᱮ, ᱚᱱᱟ ᱫᱚᱞᱤᱧ ᱧᱮᱞ ᱠᱮᱜᱼᱟ ᱱᱟᱦᱟᱜ, ᱟᱹᱞᱤᱧ ᱞᱤᱧ ᱵᱚᱞᱚ ᱞᱮᱱ ᱛᱟᱦᱮᱸᱫ ᱱᱟᱦᱟᱜ, ᱥᱤᱫᱩ ᱠᱟᱹᱱᱦᱩ ᱟᱜ ᱪᱤᱛᱟᱹᱨ ᱠᱚ ᱱᱟᱦᱟᱜ ᱢᱮᱱᱟᱜᱼᱟ, ᱟᱨ ᱵᱤᱫᱩ ᱪᱟᱸᱫᱟᱱ ᱛᱤᱠᱤᱱᱟᱜ ᱪᱤᱛᱟᱹᱨ ᱠᱚ ᱢᱮᱱᱟᱜᱼᱟ, ᱛᱤᱞᱠᱟᱹ ᱵᱟᱵᱟᱣᱟᱜ ᱪᱤᱛᱟᱹᱨ ᱠᱚ ᱱᱟᱦᱟᱜ ᱢᱮᱱᱟᱜᱼᱟ᱾ ᱟᱫᱚ ᱜᱚᱢᱠᱮ, ᱱᱩᱠᱩ ᱵᱚᱸᱜᱟ ᱵᱩᱨᱩ ᱫᱚ ᱪᱮᱫᱟᱜ ᱱᱚᱰᱮ ᱠᱚ ᱦᱮᱡ ᱮᱱᱟ, ᱪᱮᱫ ᱞᱮᱠᱟᱛᱮ ᱜᱚᱢᱠᱮ? ᱦᱳᱭ, ᱚᱱᱟ ᱠᱟᱛᱷᱟ ᱜᱮ ᱦᱟᱸᱜ ᱞᱤᱧ ᱞᱟᱹᱭᱮᱫ ᱛᱟᱦᱮᱸ ᱡᱚᱜ᱾ ᱟᱫᱚ ᱡᱚᱠᱷᱚᱱ ᱦᱟᱸᱰᱮ ᱫᱟᱹᱠᱷᱤᱱ ᱜᱚᱢᱠᱮ ᱛᱟᱹᱠᱤᱱ ᱞᱤᱧ ᱞᱟᱹᱭ ᱦᱚᱴᱚᱣᱟᱜ ᱠᱤᱱᱟ, ᱱᱚᱣᱟ ᱴᱷᱟᱶ ᱟᱹᱰᱤ ᱞᱟᱥᱟᱬᱦᱮᱫ ᱞᱤᱧ ᱵᱩᱡᱷᱟᱹᱣ ᱠᱟᱜᱼᱟ, ᱟᱨ ᱚᱠᱛᱚ ᱥᱮᱴᱮᱨᱚᱜᱼᱟ ᱢᱮᱱᱠᱷᱟᱱ ᱟᱨ ᱢᱤᱫ ᱫᱷᱟᱣ ᱞᱤᱧ ᱦᱤᱡᱩᱜᱼᱟ ᱦᱟᱸᱜ᱾ ᱚᱱᱮ ᱚᱱᱟ ᱠᱟᱛᱷᱟ ᱜᱮ ᱟᱹᱞᱤᱧᱟᱜ ᱫᱚ ᱥᱮ ᱚᱱᱟ ᱠᱩᱠᱢᱩ ᱫᱚ ᱥᱟᱹᱨᱤ ᱧᱚᱜ ᱮᱱ ᱜᱮ ᱛᱟᱹᱞᱤᱧᱟ᱾ ᱟᱹᱞᱤᱧᱤᱡ ᱜᱤᱫᱽᱨᱟᱹ ᱛᱤᱱ ᱡᱚᱠᱷᱚᱱ ᱢᱮᱴᱨᱤᱠ ᱯᱚᱨᱤᱠᱠᱷᱟᱭ ᱮᱢᱮᱜᱼᱟ, ᱱᱟᱥᱮ ᱟᱫᱚᱞᱤᱧ ᱢᱮᱱᱮᱫᱼᱟ, ᱨᱚᱲ ᱧᱚᱜ ᱠᱟᱜ ᱞᱤᱧ, ᱚᱠᱟ ᱞᱤᱧ ᱨᱚᱲᱟ ᱵᱟᱝ, ᱚᱸᱰᱮ ᱟᱹᱞᱤᱧ ᱟᱹᱰᱤ ᱱᱟᱯᱟᱭ ᱴᱷᱟᱶ ᱞᱤᱧ ᱧᱟᱢ ᱟᱠᱟᱫᱼᱟ, ᱚᱸᱰᱮ ᱜᱮᱞᱤᱧ ᱪᱟᱞᱟᱜᱼᱟ᱾ ᱟᱫᱚ ᱚᱸᱰᱮ ᱪᱟᱞᱟᱣ ᱠᱟᱛᱮ ᱞᱤᱧ ᱨᱚᱲ ᱵᱟᱲᱟ ᱦᱚᱴᱚ ᱠᱟᱜ ᱛᱮ ᱩᱱᱤ ᱢᱮᱴᱨᱤᱠ ᱯᱚᱨᱤᱠᱠᱷᱟᱭ ᱮᱢ ᱠᱮᱜᱼᱟ᱾ ᱡᱟᱭᱦᱳᱠ, ᱟᱹᱞᱤᱧ ᱡᱟᱦᱟᱸ ᱞᱮᱠᱟ ᱞᱤᱧ ᱨᱚᱲ ᱞᱮᱫᱼᱟ, ᱚᱱᱠᱟ ᱜᱮ ᱚᱨᱡᱚ ᱞᱤᱧ ᱧᱟᱢ ᱠᱮᱜᱼᱟ᱾ ᱚᱱᱟᱛᱮ ᱟᱫᱚ ᱚᱱᱟ ᱦᱟᱸᱜ ᱢᱟᱱᱥᱤᱠ ᱡᱟᱦᱟᱸ ᱮᱢ ᱦᱚᱴᱚ ᱞᱤᱧ ᱪᱟᱞᱟᱣ ᱞᱮᱱᱟ, ᱮᱢ ᱵᱟᱲᱟ ᱦᱚᱴᱚ ᱠᱟᱜ ᱛᱮᱞᱤᱧ ᱨᱩᱣᱟᱹᱲ ᱦᱮᱡ ᱮᱱᱟ᱾ ᱟᱫᱚ ᱚᱸᱰᱮᱱᱟᱜ ᱡᱟᱦᱟᱸ ᱞᱮᱠᱟ ᱦᱟᱸᱜ ᱱᱤᱨᱵᱟᱨ ᱪᱮᱫ ᱞᱮᱠᱟ ᱠᱚ ᱵᱚᱸᱜᱟ ᱵᱩᱨᱩ ᱠᱚ ᱫᱮᱵᱟ ᱥᱮᱵᱟᱭᱮᱫ ᱠᱚᱣᱟ, ᱚᱱᱟ ᱤᱫᱤ ᱠᱟᱛᱮ ᱜᱮ ᱟᱫᱚ ᱚᱲᱟᱜ ᱨᱮᱦᱚᱸ ᱟᱹᱞᱤᱧ ᱮᱨᱟ ᱚᱱᱠᱟ ᱜᱮ ᱜᱩᱨᱩ ᱜᱚᱢᱠᱮᱭᱟᱜ ᱯᱷᱳᱴᱳ ᱨᱮ ᱚᱱᱠᱟ ᱱᱤᱨᱵᱟᱨ ᱠᱟᱛᱮ ᱜᱮ ᱦᱟᱸᱜ ᱮ ᱵᱚᱸᱜᱟ ᱵᱩᱨᱩ ᱠᱮᱜᱼᱟ᱾ ᱚᱱᱠᱟ ᱵᱚᱸᱜᱟ ᱵᱩᱨᱩ ᱚᱠᱛᱚ ᱜᱮ ᱢᱤᱫ ᱫᱤᱱ ᱫᱚ ᱟᱫᱚ ᱥᱟᱫᱚᱢ ᱟᱱ ᱛᱮᱜᱮ ᱦᱟᱸᱜ ᱥᱟᱫᱚᱢ ᱮᱱᱟ ᱠᱤᱱ᱾ ᱤᱱᱟᱹ ᱛᱟᱭᱚᱢ ᱠᱩᱞᱤ ᱠᱮᱫ ᱠᱤᱱᱟᱞᱮ, ᱵᱟᱝᱟ, ᱜᱩᱨᱩ ᱜᱚᱢᱠᱮ ᱜᱮ ᱚᱱᱠᱟ ᱨᱟᱹᱥᱠᱟᱹ ᱛᱮ ᱦᱤᱡᱩᱜ ᱠᱟᱱᱟ, ᱱᱚᱝᱠᱟ ᱜᱮ ᱱᱤᱨᱵᱟᱨ ᱟᱛᱮ ᱡᱩᱫᱤ ᱫᱤᱱᱟᱹᱢ ᱯᱮ ᱛᱟᱦᱮᱱᱟ, ᱢᱮᱱᱠᱷᱟᱱ ᱟᱹᱰᱤ ᱨᱟᱹᱥᱠᱟᱹ ᱵᱚᱸᱜᱟ ᱵᱩᱨᱩ ᱠᱚ ᱵᱩᱡᱷᱟᱹᱣᱟ ᱢᱮᱱᱛᱮ ᱟᱞᱮ ᱦᱚᱸᱞᱮ ᱵᱟᱲᱟᱭ ᱠᱮᱜᱼᱟ᱾ ᱱᱚᱜᱼᱚ ᱱᱚᱝᱠᱟ ᱠᱟᱛᱮ ᱜᱮ ᱟᱫᱚ ᱦᱟᱸᱜ ᱫᱟᱹᱠᱷᱤᱱ ᱜᱚᱢᱠᱮ ᱛᱟᱹᱠᱤᱱ ᱦᱚᱸᱞᱮ ᱞᱟᱹᱭᱟᱫ ᱠᱤᱱᱟ᱾ ᱞᱟᱹᱭ ᱠᱟᱛᱮ ᱩᱱᱠᱤᱱ ᱦᱚᱸᱠᱤᱱ ᱡᱟᱭᱦᱳᱠ ᱥᱟᱨᱦᱟᱣ ᱠᱮᱫ ᱞᱮᱭᱟ ᱠᱤᱱ᱾ ᱤᱱᱟᱹ ᱛᱟᱭᱚᱢ ᱟᱹᱠᱤᱱ ᱞᱤᱧ ᱜᱤᱧ ᱢᱮᱛᱟᱫ ᱠᱤᱱᱟ, ᱵᱟᱝᱟ, ᱪᱮᱫ ᱞᱤᱧ ᱪᱤᱠᱟᱹᱭᱟ, ᱪᱮᱫ ᱫᱚ ᱵᱟᱝᱟ᱾ ᱟᱫᱚ ᱩᱱᱠᱤᱱ ᱠᱤᱱ ᱞᱟᱹᱭᱟᱫ ᱞᱤᱧᱟ, ᱵᱟᱝ, ᱚᱲᱟᱜ ᱨᱮᱫᱚ ᱩᱱᱠᱩ ᱜᱩᱨᱩ ᱜᱚᱢᱠᱮ ᱫᱚ ᱟᱞᱚᱵᱤᱱ ᱵᱚᱸᱜᱟᱭᱟ, ᱵᱟᱠᱷᱨᱟ ᱵᱷᱮᱜᱟᱨ ᱛᱮ ᱴᱷᱟᱶ ᱵᱮᱱᱟᱣ ᱵᱤᱱ᱾ ᱚᱱᱟ ᱴᱷᱟᱶ ᱵᱮᱱᱟᱣ ᱠᱮᱜᱼᱟ ᱞᱤᱧ ᱚᱵᱚᱥᱥᱚ᱾ ᱵᱮᱱᱟᱣ ᱛᱟᱭᱚᱢ ᱟᱹᱠᱤᱱᱟᱜ ᱠᱟᱛᱷᱟ ᱞᱮᱠᱟ ᱛᱮᱜᱮ ᱡᱟᱭᱜᱟ ᱠᱚᱦᱚᱸ ᱠᱤᱱ ᱫᱮᱠᱷᱟᱣᱟᱫ ᱞᱤᱧ ᱛᱟᱦᱮᱸᱫ᱾ ᱟᱫᱚ ᱩᱱ ᱡᱚᱠᱷᱟᱜ ᱫᱚ ᱟᱹᱠᱤᱱ ᱫᱚ ᱱᱚᱣᱟ ᱡᱚᱥ ᱚᱞ ᱪᱤᱠᱤ ᱠᱤᱱ ᱪᱷᱟᱨᱟᱣᱮᱫ ᱛᱟᱦᱮᱸᱫ᱾ ᱱᱚᱰᱮ ᱚᱱᱟ ᱡᱚᱥ ᱚᱞ ᱪᱤᱠᱤ ᱦᱩᱭᱱᱟ ᱟᱨ ᱚᱱᱟ ᱡᱟᱭᱜᱟ ᱠᱚᱦᱚᱸ ᱠᱤᱱ ᱫᱮᱠᱷᱟᱣ ᱦᱚᱴᱚᱣᱟᱫ ᱞᱤᱧᱟ᱾ ᱱᱚᱰᱮ ᱚᱲᱟᱜ ᱦᱚᱸᱞᱤᱧ ᱵᱮᱱᱟᱣ ᱠᱮᱜᱼᱟ᱾ ᱟᱫᱚ ᱟᱹᱠᱤᱱᱟᱜ ᱠᱟᱛᱷᱟ ᱞᱮᱠᱟ ᱛᱮᱜᱮ ᱦᱟᱸᱜ ᱵᱟᱦᱟ ᱢᱮᱱ ᱞᱮᱠᱷᱟᱱ ᱫᱚ ᱥᱤᱸᱫᱩᱨ ᱫᱚ ᱟᱹᱣᱨᱤ ᱞᱤᱧ ᱟᱬᱜᱚᱭᱟ᱾ ᱛᱚ ᱟᱹᱞᱤᱧ ᱦᱟᱸᱜ ᱚᱠᱛᱚ ᱞᱤᱧ ᱛᱟᱺᱜᱤ ᱠᱟᱜᱼᱟ, ᱟᱹᱠᱤᱱ ᱚᱠᱟ ᱡᱚᱠᱷᱟᱜ ᱠᱤᱱ ᱢᱮᱱᱟ, ᱩᱱ ᱡᱚᱠᱷᱟᱜ ᱦᱟᱸᱜ ᱥᱤᱸᱫᱩᱨ ᱪᱮ ᱵᱟᱦᱟ ᱞᱤᱧ ᱮᱢᱟ, ᱠᱷᱟᱹᱞᱤ ᱫᱷᱩᱬᱟᱹ ᱫᱷᱩᱯ ᱜᱮᱞᱤᱧ ᱮᱢᱮᱜᱼᱟ᱾ ᱱᱚᱜᱼᱚ ᱱᱚᱝᱠᱟ ᱠᱟᱛᱮ ᱵᱚᱸᱜᱟ ᱵᱩᱨᱩ ᱫᱚᱠᱚ ᱟᱬᱜᱚ ᱟᱠᱟᱱᱟ᱾ ᱟᱹᱰᱤ ᱥᱟᱨᱦᱟᱣ᱾ ᱡᱮ ᱱᱚᱰᱮ ᱠᱷᱚᱱᱟᱜ ᱡᱟᱦᱟᱱᱟᱜ ᱱᱟᱦᱟᱜ ᱧᱮᱞ ᱮᱱᱟ, ᱱᱚᱰᱮ ᱱᱟᱦᱟᱜ ᱱᱩᱠᱤᱱᱟᱜ ᱠᱟᱛᱷᱟ ᱠᱷᱚᱱᱟᱜ ᱡᱟᱦᱟᱱᱟᱜ ᱵᱟᱲᱟᱭᱮᱱᱟ ᱱᱟᱦᱟᱜ, ᱱᱚᱰᱮ ᱫᱚ ᱵᱚᱸᱜᱟ ᱵᱩᱨᱩ ᱠᱚ ᱟᱬᱜᱚ ᱦᱮᱡ ᱟᱠᱟᱱᱟ᱾ ᱟᱨ ᱵᱚᱸᱜᱟ ᱵᱩᱨᱩ ᱱᱚᱰᱮ ᱫᱚ ᱵᱚᱸᱜᱟ ᱫᱤᱱᱟᱹᱢ ᱜᱮ ᱱᱚᱰᱮ ᱫᱚ ᱪᱟᱹᱞᱩᱜ ᱠᱟᱱᱟ ᱱᱟᱦᱟᱜ ᱵᱚᱸᱜᱟ ᱵᱩᱨᱩ᱾ ᱟᱨ ᱟᱹᱠᱤᱱᱟᱜ ᱵᱤᱥᱣᱟᱥ ᱦᱚᱸ ᱛᱟᱦᱮᱸ ᱞᱮᱱᱟ ᱜᱩᱨᱩ ᱜᱚᱢᱠᱮ ᱴᱷᱮᱱ, ᱚᱱᱟ ᱤᱫᱤ ᱠᱟᱛᱮ ᱦᱟᱸᱜ ᱱᱩᱠᱤᱱᱟᱜ ᱟᱹᱠᱤᱱ ᱮᱨᱟ ᱱᱟᱦᱟᱜ ᱥᱟᱫᱚᱢ ᱞᱮᱱ ᱛᱟᱦᱮᱸ ᱱᱟᱦᱟᱜ᱾ ᱟᱨ ᱱᱚᱰᱮ ᱠᱷᱚᱱ ᱵᱟᱰᱟᱭᱚᱜ ᱠᱟᱱᱟ ᱱᱟᱦᱟᱜ, ᱟᱹᱰᱤᱜᱟᱱ ᱜᱚᱢᱠᱮ ᱠᱚ ᱞᱟᱹᱭᱮᱫᱼᱟ ᱡᱮ ᱵᱟᱝᱟ ᱵᱚᱸᱜᱟ ᱵᱩᱨᱩ ᱫᱚ ᱵᱟᱹᱱᱩᱜ ᱠᱚᱣᱟ ᱢᱮᱱᱛᱮ ᱦᱚᱸ ᱠᱚ ᱞᱟᱹᱭᱮᱫᱼᱟ ᱱᱟᱦᱟᱜ᱾ ᱱᱩᱠᱤᱱᱟᱜ ᱢᱚᱪᱟ ᱠᱷᱚᱱᱟᱜ ᱱᱟᱦᱟᱜ ᱵᱚᱱ ᱟᱸᱡᱚᱢ ᱠᱮᱜᱼᱟ, ᱵᱚᱸᱜᱟ ᱵᱩᱨᱩ ᱫᱚ ᱢᱮᱱᱟᱜ ᱠᱚᱣᱟ ᱱᱟᱦᱟᱜ ᱟᱨ ᱱᱚᱰᱮ ᱠᱤᱱ ᱵᱚᱸᱜᱟ ᱵᱩᱨᱩᱭᱮᱫᱼᱟ᱾ ᱟᱨ ᱱᱚᱰᱮ ᱱᱟᱦᱟᱜ ᱧᱮᱞᱚᱜ ᱠᱟᱱᱟ, ᱟᱹᱰᱤᱜᱟᱱ ᱜᱚᱢᱠᱮ ᱠᱚ ᱱᱟᱦᱟᱜ ᱠᱚ ᱞᱟᱹᱭᱮᱫᱼᱟ, ᱵᱟᱝᱟ ᱥᱟᱫᱚᱢᱚᱜ ᱫᱚ ᱢᱤᱪᱷᱟᱹ ᱜᱮᱭᱟ, ᱚᱱᱫᱷᱚ ᱵᱤᱥᱣᱟᱥ ᱠᱟᱱᱟ ᱱᱟᱦᱟᱜ᱾ ᱟᱫᱚ ᱚᱱᱠᱟ ᱞᱮᱠᱟᱛᱮ ᱱᱚᱰᱮ ᱜᱮ ᱟᱭᱳ ᱦᱚᱲ ᱱᱟᱦᱟᱜ ᱠᱟᱹᱴᱤᱡ ᱵᱚᱱ ᱠᱩᱞᱤ ᱠᱤᱱᱟ ᱱᱟᱦᱟᱜ᱾ ᱱᱩᱠᱩ ᱫᱚ ᱱᱟᱦᱟᱜ ᱟᱵᱮᱱ ᱧᱮᱞᱮᱫ ᱠᱚᱣᱟ, ᱱᱩᱠᱩ ᱫᱚ ᱱᱟᱦᱟᱜ ᱟᱠᱚ ᱜᱷᱟᱨᱚᱸᱡᱽ ᱨᱮᱱ ᱦᱚᱲ ᱠᱟᱱᱟ ᱠᱚ ᱱᱟᱦᱟᱜ, ᱱᱩᱠᱩ ᱫᱚ ᱱᱟᱦᱟᱜ ᱱᱤᱱᱟᱹᱜ ᱜᱮᱭᱟ ᱠᱚ ᱱᱟᱦᱟᱜ᱾ ᱟᱨ ᱢᱤᱫᱴᱤᱡ ᱱᱟᱦᱟᱜ ᱵᱮᱴᱟ ᱜᱤᱫᱽᱨᱟᱹ ᱛᱟᱠᱚ ᱢᱮᱱᱟᱭᱟ ᱱᱟᱦᱟᱜ, ᱦᱟᱱᱛᱮ ᱨᱮ ᱢᱮᱱᱟᱜ ᱠᱤᱱᱟ ᱱᱟᱦᱟᱜ᱾ ᱟᱨ ᱱᱚᱰᱮ ᱱᱟᱦᱟᱜ ᱚᱱᱟ ᱠᱩᱞᱤ ᱢᱟᱲᱟᱝ ᱨᱮ ᱱᱚᱰᱮ ᱱᱟᱦᱟᱜ ᱠᱟᱹᱴᱤᱡ ᱟᱹᱨᱩ ᱯᱷᱮᱨᱟ ᱠᱟᱹᱴᱤᱡ ᱵᱚᱱ ᱧᱮᱞᱟ ᱱᱟᱦᱟᱜ᱾ ᱟᱨ ᱱᱚᱰᱮ ᱪᱮᱫ ᱞᱮᱠᱟ ᱱᱟᱦᱟᱜ ᱢᱮᱱᱟᱜᱼᱟ, ᱱᱚᱣᱟ ᱡᱟᱭᱜᱟᱴᱟ ᱪᱮᱫ ᱞᱮᱠᱟᱱᱟ ᱱᱟᱦᱟᱜ ᱵᱚᱱ ᱧᱮᱞᱟ᱾ ᱠᱮᱢᱮᱨᱟᱢᱮᱱ, ᱠᱟᱹᱴᱤᱡ ᱟᱹᱵᱤᱱ ᱱᱚᱣᱟ ᱠᱟᱹᱴᱤᱡ ᱜᱚᱴᱟ ᱠᱮᱢᱯᱟᱥ ᱠᱟᱹᱴᱤᱡ ᱜᱷᱮᱨᱟᱣ ᱤᱭᱟᱹᱭ ᱵᱤᱱ᱾ ᱦᱚᱸ, ᱚᱱᱟ ᱫᱚ ᱱᱟᱦᱟᱜ ᱵᱚᱸᱜᱟ ᱚᱲᱟᱜ ᱠᱟᱱᱟ ᱱᱟᱦᱟᱜ, ᱡᱟᱦᱟᱸ ᱱᱟᱦᱟᱜ ᱵᱚᱱ ᱧᱮᱞᱮᱜᱼᱟ᱾ ᱱᱚᱰᱮ ᱜᱮ ᱱᱟᱦᱟᱜ ᱵᱚᱸᱜᱟ ᱵᱩᱨᱩ ᱠᱚ ᱢᱮᱱᱟᱜ ᱠᱚᱣᱟ᱾ ᱟᱨ ᱱᱚᱣᱟ ᱫᱚ ᱱᱟᱦᱟᱜ ᱯᱮ ᱧᱮᱞᱮᱜᱼᱟ, ᱱᱚᱣᱟ ᱫᱚ ᱯᱩᱨᱟᱹ ᱡᱷᱟᱹᱱᱴᱤ ᱠᱟᱜᱼᱟ ᱠᱚ ᱱᱟᱦᱟᱜ᱾ ᱟᱨ ᱱᱚᱣᱟ ᱵᱷᱤᱛᱤᱨ ᱨᱮᱫᱚ ᱫᱚᱠᱛᱟ, ᱯᱟᱱ, ᱯᱩᱸᱜᱤ, ᱟᱭᱢᱟ ᱛᱮᱭᱟᱜ ᱡᱟᱦᱟᱸ ᱛᱤᱱᱟᱹᱜ ᱱᱤᱥᱟᱹ ᱠᱚ ᱟᱨ ᱡᱩᱛᱟᱹ ᱟᱛᱮᱫ ᱦᱚᱸ, ᱵᱮᱞᱴ ᱠᱟᱛᱮᱫ ᱦᱚᱸ ᱵᱟᱠᱚ ᱵᱚᱞᱚ ᱫᱟᱲᱮᱭᱟᱜᱼᱟ᱾ ᱟᱨ ᱱᱚᱣᱟ ᱫᱚ ᱱᱟᱦᱟᱜ ᱵᱩᱥᱩᱵ ᱛᱮᱜᱮ ᱱᱟᱦᱟᱜ ᱱᱚᱣᱟ ᱫᱚ ᱫᱟᱞᱚᱵ ᱠᱟᱱᱟ, ᱚᱲᱟᱜ ᱯᱮ ᱧᱮᱞ ᱫᱟᱲᱮᱭᱟᱜ ᱠᱟᱱᱟ᱾ ᱵᱩᱥᱩᱵ ᱛᱮ ᱟᱫᱚ ᱚᱱᱟ ᱦᱚᱸᱜᱼᱚᱭ ᱱᱟᱦᱟᱜ ᱪᱟᱞᱟᱣᱮᱱ ᱵᱟᱨᱛᱮ ᱨᱮᱱᱟᱜ ᱱᱚᱣᱟ ᱫᱚ ᱱᱟᱦᱟᱜ ᱠᱟᱹᱴᱤᱡ ᱪᱩᱞᱩᱝ ᱠᱷᱟᱨᱟᱯ ᱟᱠᱟᱫ ᱠᱷᱟᱹᱛᱤᱨ ᱱᱟᱦᱟᱜ ᱟᱫᱚ ᱵᱟᱠᱚ ᱫᱟᱞᱚᱵ ᱫᱟᱲᱮ ᱟᱠᱟᱫᱼᱟ, ᱵᱩᱥᱩᱵ ᱠᱚᱦᱚᱸ ᱱᱟᱦᱟᱜ ᱢᱮᱱᱟᱜ ᱛᱟᱠᱚᱣᱟ ᱱᱟᱦᱟᱜ᱾ ᱟᱫᱚ ᱱᱚᱣᱟ ᱵᱚᱸᱜᱟ ᱚᱲᱟᱜ ᱫᱚ ᱵᱩᱥᱩᱵ ᱛᱮᱜᱮ ᱱᱟᱦᱟᱜ ᱠᱚ ᱫᱟᱞᱚᱵ ᱟᱠᱟᱫᱼᱟ᱾ ᱟᱨ ᱱᱚᱣᱟ ᱦᱚᱸ ᱱᱟᱦᱟᱜ ᱦᱚᱸᱜᱼᱚᱭ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱱᱟᱦᱟᱜ ᱠᱟᱹᱴᱤᱡ ᱪᱩᱞᱩᱝ ᱞᱤᱪᱟᱹᱲ ᱪᱟᱵᱟ ᱟᱠᱟᱱᱟ᱾ ᱟᱫᱚ ᱱᱟᱦᱟᱜ ᱱᱚᱣᱟ ᱦᱚᱸ ᱱᱟᱦᱟᱜ ᱠᱚ ᱠᱷᱩᱵ ᱞᱚᱜᱚᱱ ᱱᱟᱦᱟᱜ ᱠᱚ ᱟᱹᱨᱩ ᱯᱷᱮᱨᱟᱣᱟ᱾ ᱤᱠᱷᱟᱹᱱ ᱱᱚᱰᱮ ᱫᱚ ᱪᱮᱫ ᱚᱱᱠᱟᱱᱟᱜ ᱟᱭᱢᱟ ᱦᱚᱲᱟᱜ ᱠᱚ ᱪᱮᱫ ᱦᱚᱸ ᱜᱚᱲᱚ ᱱᱟᱦᱟᱜ ᱵᱟᱝ ᱦᱤᱡᱩᱜ ᱠᱟᱱᱟ᱾ ᱟᱨ ᱟᱭᱢᱟ ᱦᱚᱲ ᱫᱚ ᱱᱟᱦᱟᱜ ᱩᱱᱠᱩ ᱞᱟᱹᱭᱮᱫ ᱵᱟᱝ ᱵᱚᱸᱜᱟ ᱵᱩᱨᱩ ᱢᱟ ᱵᱟᱹᱱᱩᱜ ᱠᱚᱣᱟ, ᱟᱫᱷᱟᱱ ᱦᱚᱲ ᱫᱚ ᱱᱟᱦᱟᱜ ᱵᱚᱸᱜᱟ ᱵᱩᱨᱩ ᱴᱷᱮᱱ ᱦᱚᱸ ᱩᱱᱟᱹᱜ ᱯᱟᱹᱛᱭᱟᱹᱣ ᱦᱚᱸ ᱱᱟᱦᱟᱜ ᱵᱟᱹᱱᱩᱜ ᱛᱟᱠᱚᱣᱟ᱾ ᱚᱱᱠᱟ ᱤᱫᱤ ᱠᱟᱛᱮ ᱜᱮ ᱱᱟᱦᱟᱜ ᱱᱩᱠᱤᱱ ᱟᱭᱳ ᱦᱚᱲ ᱛᱤᱠᱤᱱ ᱠᱟᱹᱴᱤᱡ ᱠᱚ ᱱᱟᱦᱟᱜ ᱵᱚᱱ ᱠᱩᱞᱤ ᱠᱤᱱᱟ ᱱᱟᱦᱟᱜ᱾ ᱡᱚᱦᱟᱨ ᱜᱮ᱾ ᱡᱚᱦᱟᱨ ᱜᱮ᱾ ᱟᱹᱞᱤᱧᱟᱜ ᱧᱩᱛᱩᱢ ᱫᱚ ᱜᱤᱨᱛᱷᱟᱹ ᱢᱩᱨᱢᱩ᱾ ᱟᱨ ᱱᱚᱣᱟ ᱵᱚᱸᱜᱟ ᱵᱩᱨᱩ ᱠᱚ ᱦᱮᱡ ᱮᱱ ᱫᱚ, ᱟᱫᱚ ᱟᱹᱵᱤᱱ ᱛᱤᱱᱟᱹᱜ ᱠᱩᱥᱤ, ᱛᱤᱱᱟᱹᱜ ᱨᱟᱹᱥᱠᱟᱹ ᱵᱤᱱ ᱵᱩᱡᱷᱟᱹᱣ ᱠᱮᱜᱼᱟ, ᱚᱱᱟ ᱵᱤᱥᱚᱭ ᱛᱮ ᱠᱟᱹᱴᱤᱡ ᱞᱟᱹᱭ ᱵᱤᱱ᱾ ᱟᱹᱰᱤ ᱠᱩᱥᱤ ᱞᱤᱧ ᱵᱩᱡᱷᱟᱹᱣ ᱠᱮᱜᱼᱟ, ᱟᱹᱰᱤ ᱨᱟᱹᱥᱠᱟᱹ ᱜᱮᱞᱤᱧ ᱵᱩᱡᱷᱟᱹᱣ ᱠᱮᱜᱼᱟ᱾ ᱟᱨ ᱦᱚᱲ ᱠᱚᱢᱟ ᱠᱚ ᱢᱮᱱᱟ ᱵᱚᱸᱜᱟ ᱵᱩᱨᱩ ᱵᱟᱹᱱᱩᱜ ᱠᱚᱣᱟ ᱢᱮᱱᱛᱮ᱾ ᱟᱨ ᱟᱹᱞᱤᱧ ᱡᱟᱦᱟᱸ ᱞᱤᱧ ᱵᱟᱰᱟᱭ ᱠᱮᱜᱼᱟ, ᱵᱚᱸᱜᱟ ᱵᱩᱨᱩ ᱫᱚ ᱥᱚᱛ ᱜᱮᱭᱟ ᱠᱚ ᱟᱨ ᱟᱹᱰᱤ ᱠᱚ ᱱᱤᱨᱚᱲᱟ ᱟᱨ ᱢᱮᱱᱟᱜ ᱠᱚᱜᱮᱭᱟ ᱢᱮᱱᱛᱮ ᱞᱤᱧ ᱵᱟᱰᱟᱭ ᱫᱟᱲᱮᱭᱟᱜᱼᱟ᱾ ᱟᱨ ᱱᱚᱰᱮ ᱧᱮᱞᱚᱜ, ᱟᱫᱚ ᱱᱚᱰᱮ ᱱᱟᱜ ᱢᱤᱫᱴᱤᱡ ᱠᱟᱛᱷᱟ ᱱᱟᱜ ᱧᱮᱞᱚᱜ ᱠᱟᱱᱟ, ᱠᱩᱲᱤ ᱦᱚᱯᱚᱱ ᱠᱚ ᱨᱩᱢᱩᱜᱼᱟ, ᱢᱮᱱᱠᱷᱟᱱ ᱩᱱᱠᱩ ᱢᱟ ᱰᱟᱹᱱ ᱠᱚ ᱫᱚᱥᱮᱫ ᱠᱚᱣᱟ᱾ ᱚᱱᱠᱟ ᱞᱮᱠᱟᱛᱮ ᱟᱹᱵᱤᱱ ᱚᱠᱟ ᱠᱚᱨᱮ ᱠᱚ ᱪᱮᱫ ᱠᱚ ᱫᱚᱥ ᱟᱠᱟᱫ ᱵᱤᱱᱟ ᱠᱤ? ᱵᱟᱝᱜᱮ, ᱟᱫᱚ ᱴᱚᱞᱟ ᱠᱚᱨᱮ ᱫᱚ ᱚᱱᱠᱟ ᱟᱞᱮ ᱦᱚᱸ ᱢᱮᱱᱟᱜ ᱠᱚᱜᱮᱭᱟ, ᱢᱮᱱ ᱜᱮᱭᱟ ᱠᱚ᱾ ᱟᱫᱚ ᱟᱹᱞᱤᱧ ᱫᱚᱞᱤᱧ ᱢᱮᱱᱟ, ᱡᱩᱫᱤ ᱯᱮ ᱫᱩᱥᱤᱭᱮᱫ ᱞᱤᱧ ᱠᱷᱟᱱ, ᱪᱚᱞᱚ ᱵᱚᱸᱜᱟ ᱵᱩᱨᱩ ᱴᱷᱮᱱ ᱜᱮ ᱤᱫᱤ ᱞᱤᱧ ᱯᱮ ᱟᱨ ᱚᱸᱰᱮ ᱜᱮᱞᱤᱧ ᱜᱚᱰᱚᱜᱼᱟ ᱟᱨ ᱚᱸᱰᱮ ᱜᱮᱞᱤᱧ ᱨᱚᱲᱚᱜᱼᱟ᱾ ᱟᱹᱞᱤᱧ ᱯᱟᱞᱮᱱ ᱞᱤᱧ ᱰᱟᱹᱱ ᱠᱟᱱ ᱠᱷᱟᱱ, ᱡᱮᱢᱚᱱ ᱵᱚᱸᱜᱟ ᱵᱩᱨᱩ ᱴᱷᱮᱱ ᱠᱷᱚᱱ ᱜᱮ ᱡᱮᱢᱚᱱ ᱞᱤᱧ ᱱᱚᱣᱟ ᱫᱤᱥᱚᱢ ᱠᱷᱚᱱ ᱫᱚᱞᱤᱧ ᱤᱭᱟᱹ ᱜᱚᱫᱚᱜ ᱢᱟ ᱢᱮᱱᱛᱮ ᱞᱤᱧ ᱢᱮᱛᱟ ᱠᱚᱣᱟ᱾ ᱟᱨ ᱱᱩᱠᱤᱱ ᱛᱤᱱᱟᱹᱜ ᱵᱤᱱ ᱜᱚᱲᱚ ᱟᱹᱠᱤᱱ ᱠᱟᱱᱟ, ᱱᱩᱠᱤᱱ ᱜᱚᱢᱠᱮ ᱛᱟᱹᱠᱤᱱ ᱦᱟᱸᱜ ᱱᱚᱣᱟ ᱵᱚᱸᱜᱟ ᱵᱩᱨᱩ ᱤᱫᱤ ᱠᱟᱛᱮ? ᱵᱚᱸᱜᱟ ᱵᱩᱨᱩ ᱨᱮᱫᱚ ᱟᱫᱚ ᱡᱚᱛᱚᱣᱟᱜ ᱜᱮ ᱟᱹᱞᱤᱧ ᱢᱟ ᱦᱟᱸᱜ ᱱᱤᱛᱚᱜ ᱢᱟ ᱦᱟᱸᱜ ᱞᱤᱧ ᱜᱚᱲᱚ ᱟᱹᱠᱤᱱ ᱠᱟᱱ ᱜᱮᱭᱟ᱾ ᱜᱮᱡ ᱜᱩᱨᱤᱡ ᱨᱮ ᱮᱢᱟᱱ ᱨᱮ ᱥᱮᱛᱟᱜ ᱨᱮᱜᱮ ᱞᱤᱧ ᱛᱩᱯᱩᱱᱟ᱾ ᱟᱨ ᱥᱮᱛᱟᱜ ᱫᱚ, ᱥᱮᱛᱟᱜ ᱟᱨ ᱟᱹᱭᱩᱵ, ᱟᱹᱭᱩᱵ ᱛᱤᱱᱟᱹᱜ ᱵᱮᱲᱟ ᱟᱨ ᱥᱮᱛᱟᱜ ᱛᱤᱱᱟᱹᱜ ᱵᱮᱲᱟ ᱱᱚᱰᱮ ᱵᱚᱸᱜᱟ ᱵᱩᱨᱩ ᱪᱟᱹᱞᱩᱜᱼᱟ? ᱟᱹᱭᱩᱵ ᱫᱚ ᱥᱤᱸᱜᱟᱹᱲ ᱵᱮᱲᱟ, ᱥᱮᱛᱟᱜ ᱫᱚ ᱥᱮᱛᱟᱜ ᱩᱛᱟᱹᱨ ᱨᱮᱜᱮ᱾ ᱥᱮᱛᱟᱜ ᱛᱤᱱᱟᱹᱜ? 6 ᱴᱟᱲᱟᱝ ᱠᱚ ᱥᱮᱫ? ᱦᱳᱭ, 6 ᱴᱟᱲᱟᱝ᱾ ᱟᱨ ᱱᱚᱰᱮ ᱠᱷᱚᱱᱟᱜ ᱱᱟᱦᱟᱜ ᱡᱟᱦᱟᱱᱟᱜ ᱵᱟᱲᱟᱭᱮᱱᱟ, ᱱᱚᱰᱮ ᱫᱚ ᱥᱮᱛᱟᱜ ᱨᱮᱜᱮ ᱱᱟᱦᱟᱜ ᱵᱚᱸᱜᱟ ᱫᱚ ᱱᱟᱦᱟᱜ 6 ᱴᱟᱲᱟᱝ ᱠᱷᱚᱱᱟᱜ ᱜᱮ ᱵᱚᱸᱜᱟ ᱵᱩᱨᱩ ᱮᱦᱚᱵᱚᱜᱼᱟ ᱟᱨ ᱟᱹᱭᱩᱵ ᱦᱚᱸ ᱚᱱᱠᱟ 6 ᱴᱟᱲᱟᱝ ᱜᱮ᱾ ᱱᱚᱰᱮ ᱫᱚ ᱱᱮᱦᱚᱨ ᱠᱟᱹᱢᱤ ᱦᱚᱨᱟ ᱠᱚ ᱦᱩᱭᱩᱜ ᱜᱮᱭᱟ ᱥᱮ ᱱᱟᱦᱟᱜ ᱵᱟᱝᱟ? ᱦᱚᱸ, ᱱᱮᱦᱚᱨ ᱜᱮᱭᱟᱞᱮ᱾ ᱟᱨ ᱱᱚᱰᱮ ᱠᱷᱚᱱᱟᱜ ᱱᱩᱠᱤᱱᱟᱜ ᱵᱟᱲᱟᱭᱮᱱᱟ ᱱᱟᱦᱟᱜ, ᱱᱮᱦᱚᱨ ᱜᱮᱭᱟ ᱠᱚ ᱱᱟᱦᱟᱜ, ᱚᱠᱟ ᱱᱟᱦᱟᱜ ᱟᱵᱚ ᱦᱤᱛᱟᱹᱞ ᱱᱟᱦᱟᱜ ᱢᱮᱱᱟᱜᱼᱟ ᱱᱟᱦᱟᱜ, ᱚᱱᱚᱬᱦᱮ ᱱᱟᱦᱟᱜ ᱢᱮᱱᱟᱜᱼᱟ, ᱞᱟᱥᱟᱬᱦᱮᱫ ᱜᱮ ᱫᱷᱚᱨᱢᱚ, ᱞᱟᱥᱟᱬᱦᱮᱫ, ᱚᱱᱟ ᱠᱚᱠᱚ ᱱᱮᱦᱚᱨᱟ ᱱᱟᱦᱟᱜ, ᱟᱨ ᱜᱩᱨᱩ ᱜᱚᱢᱠᱮᱭᱟᱜ ᱠᱚᱦᱚᱸ ᱠᱚ ᱱᱮᱦᱚᱨᱟ᱾ ᱟᱨ ᱱᱩᱠᱤᱱ ᱫᱚ ᱱᱟᱦᱟᱜ ᱟᱭᱳ ᱦᱚᱲ ᱛᱟᱹᱠᱤᱱ ᱱᱟᱦᱟᱜ, ᱱᱩᱠᱤᱱ ᱟᱭᱳ ᱦᱚᱲ ᱛᱟᱹᱠᱤᱱ ᱠᱟᱹᱴᱤᱡ ᱵᱚᱱ ᱠᱩᱞᱤ ᱠᱤᱱᱟ ᱱᱟᱦᱟᱜ᱾ ᱞᱟᱹᱭ ᱢᱮᱥᱮ ᱟᱹᱵᱤᱱᱟᱜ ᱧᱩᱛᱩᱢ? ᱟᱹᱞᱤᱧ ᱫᱚ ᱫᱩᱞᱟᱹᱨᱤ ᱢᱩᱨᱢᱩ᱾ ᱦᱮᱸ, ᱟᱨ ᱱᱩᱠᱤᱱ ᱫᱚ ᱱᱟᱦᱟᱜ ᱟᱹᱵᱤᱱ ᱨᱮᱱ ᱚᱠᱚᱭ ᱠᱟᱱᱟ ᱠᱤᱱ ᱱᱟᱦᱟᱜ? ᱤᱧ ᱨᱮᱱ ᱦᱚᱯᱚᱱ ᱠᱟᱱᱟ ᱠᱤᱱ᱾ ᱟᱫᱚ ᱦᱚᱯᱚᱱ ᱠᱤᱢᱤᱱ ᱠᱟᱱᱟ ᱠᱤᱱ᱾ ᱟᱫᱚ ᱱᱩᱠᱤᱱ ᱱᱚᱰᱮ ᱵᱚᱸᱜᱟ ᱵᱩᱨᱩ ᱠᱚ ᱦᱮᱡ ᱮᱱᱟ, ᱟᱹᱵᱤᱱ ᱪᱮᱫ ᱞᱮᱠᱟ ᱵᱤᱱ ᱵᱩᱡᱷᱟᱹᱣᱮᱫᱼᱟ? ᱤᱧ ᱫᱚ ᱟᱹᱰᱤ ᱨᱟᱹᱥᱠᱟᱹᱧ ᱵᱩᱡᱷᱟᱹᱣᱮᱫᱼᱟ ᱵᱟᱹᱵᱩ, ᱱᱟᱯᱟᱭ ᱜᱮ᱾ ᱛᱤᱱᱟᱹᱜ ᱩᱯᱠᱟᱨ ᱠᱟᱱᱟ ᱯᱮ ᱟᱯᱮ ᱫᱚ? ᱟᱹᱰᱤ ᱜᱟᱱ ᱩᱯᱠᱟᱹᱨ ᱠᱟᱱᱟ᱾ ᱪᱮᱫ ᱪᱮᱫ ᱯᱮ ᱩᱯᱠᱟᱹᱨ ᱠᱟᱱᱟ? ᱨᱩᱣᱟᱹᱜ ᱨᱟᱵᱟᱝ ᱠᱚ᱾ ᱟᱨ ᱱᱚᱝᱠᱟ ᱴᱟᱴᱠᱟ ᱵᱷᱤᱞᱠᱤ ᱠᱚ᱾ ᱟᱫᱚ ᱱᱚᱰᱮ ᱵᱚᱸᱜᱟ ᱵᱩᱨᱩ ᱟᱬᱜᱚ ᱠᱟᱛᱮ ᱫᱚ ᱮᱠᱷᱮᱱ ᱪᱮᱫ ᱦᱚᱸ ᱵᱟᱞᱮ ᱧᱮᱞ ᱟᱠᱟᱫᱼᱟ, ᱱᱟᱯᱟᱭ ᱜᱮ᱾ ᱟᱨ ᱯᱨᱚᱛᱷᱚᱢ ᱫᱚ ᱦᱟᱱᱟ ᱚᱲᱟᱜ ᱨᱮᱜᱮ, ᱮᱱᱛᱮ ᱦᱟᱯᱲᱟᱢ ᱚᱲᱟᱜ ᱨᱮᱜᱮ ᱱᱟᱦᱟᱜ ᱮᱱᱛᱮ ᱤᱧ ᱜᱤᱧ ᱜᱮᱡ ᱜᱩᱨᱤᱡ ᱵᱟᱲᱟᱭᱟ᱾ ᱢᱟᱨᱟᱝᱤᱡ ᱮ ᱚᱸᱰᱮ ᱵᱚᱸᱜᱟ ᱵᱟᱲᱟᱭᱟᱭ᱾ ᱜᱩᱨᱩᱵᱟᱨ ᱠᱮ ᱜᱩᱨᱩᱵᱟᱨ᱾ ᱟᱫᱚ ᱜᱩᱨᱤᱡ ᱯᱷᱟᱨᱪᱟ ᱠᱟᱛᱮ ᱛᱩᱯᱩ ᱱᱟᱲᱠᱟ ᱠᱟᱹᱱᱟᱹᱧ, ᱫᱟᱠᱟᱧ ᱡᱚᱡᱚᱢ ᱠᱟᱱᱟ᱾ ᱵᱚᱸᱜᱟ ᱨᱟᱠᱟᱵ ᱥᱮᱫ ᱱᱚᱛᱮ ᱜᱤᱧ ᱥᱟᱢᱟᱝ ᱠᱟᱜᱼᱟ᱾ ᱛᱟᱨᱯᱚᱨᱮ ᱟᱫᱚ ᱜᱩᱨᱩ ᱜᱚᱢᱠᱮ ᱫᱚ ᱚᱲᱟᱜ ᱨᱮ ᱮᱱᱛᱮᱧ ᱩᱨᱩᱢ ᱠᱮᱫᱮᱭᱟ᱾ ᱦᱮᱸ᱾ ᱟᱫᱚ ᱤᱱᱟᱹᱜ ᱠᱷᱟᱱ ᱠᱚ ᱵᱟᱹᱵᱩ ᱦᱮᱡ ᱮᱱᱟᱢ, ᱢᱟᱥᱮ ᱵᱚᱞᱚᱱ ᱢᱮ ᱚᱲᱟᱜ, ᱚᱠᱚᱭ ᱵᱚᱞᱚ ᱟᱠᱟᱱᱟ, ᱚᱠᱚᱭ ᱵᱚᱞᱚ ᱟᱠᱟᱱᱟ?" ᱟᱫᱚ ᱢᱮᱱᱟ, ᱵᱚᱞᱚᱭᱮᱱᱟᱭ, ᱵᱚᱞᱚᱭᱮᱱ ᱛᱮ ᱟᱫᱚ ᱢᱮᱱᱟ, "ᱩᱠᱩᱨᱤᱡ ᱚᱠᱚᱭ ᱦᱚᱸ ᱵᱟᱝᱟ᱾" ᱩᱱ ᱠᱷᱚᱱᱟᱜ ᱤᱧ ᱦᱚᱸ ᱯᱟᱹᱛᱭᱟᱹᱣ ᱦᱮᱡ ᱟᱹᱫᱤᱧᱟ, ᱱᱩᱠᱩ ᱫᱚ ᱟᱵᱚᱨᱮᱱ ᱵᱚᱸᱜᱟ ᱵᱩᱨᱩ, ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱟᱹᱰᱤ ᱟᱹᱰᱤ ᱥᱟᱨᱦᱟᱣ᱾ ᱦᱮᱸ᱾ ᱟᱫᱚ ᱱᱚᱰᱮ ᱠᱷᱚᱱᱟᱜ ᱡᱟᱦᱟᱱᱟᱜ ᱵᱟᱲᱟᱭᱮᱱᱟ ᱱᱟᱦᱟᱜ, ᱟᱫᱚ ᱡᱟᱦᱟᱸ ᱛᱤᱱᱟᱹᱜ ᱜᱚᱢᱠᱮ ᱠᱚ ᱱᱟᱦᱟᱜ ᱠᱚ ᱞᱟᱹᱭᱮᱫ ᱥᱮ ᱱᱟᱦᱟᱜ ᱵᱚᱸᱜᱟ ᱵᱩᱨᱩ ᱵᱟᱹᱱᱩᱜ ᱠᱚᱣᱟ, ᱨᱩᱢᱩᱜ ᱠᱚ ᱢᱟᱱᱟ ᱜᱮᱭᱟ ᱱᱟᱦᱟᱜ᱾ ᱟᱫᱚ ᱚᱱᱮ ᱚᱱᱠᱟ ᱞᱮᱠᱟᱛᱮ ᱱᱟᱦᱟᱜ ᱤᱧ ᱢᱤᱫᱴᱤᱡ ᱠᱟᱛᱷᱟᱧ ᱫᱚᱦᱚᱭᱟ ᱱᱟᱦᱟᱜ, ᱱᱚᱰᱮ ᱱᱟᱦᱟᱜ ᱱᱩᱠᱤᱱ ᱟᱭᱳ ᱦᱚᱲ ᱛᱟᱹᱠᱤᱱ ᱱᱟᱦᱟᱜ, ᱱᱩᱠᱤᱱᱟᱜ ᱵᱚᱭᱮᱥ ᱫᱚ ᱱᱟᱦᱟᱜ 60 ᱠᱷᱚᱱ ᱯᱟᱨᱚᱢ ᱮᱱᱟ ᱱᱟᱦᱟᱜ᱾ ᱩᱱᱠᱤᱱ ᱦᱚᱸᱠᱤᱱ ᱞᱟᱹᱭᱮᱫ ᱱᱟᱦᱟᱜ, ᱵᱟᱝ, ᱵᱚᱸᱜᱟ ᱵᱩᱨᱩ ᱫᱚ ᱢᱮᱱᱟᱜ ᱠᱚᱣᱟ ᱱᱟᱦᱟᱜ, ᱵᱚᱸᱜᱟ ᱵᱩᱨᱩ ᱱᱟᱦᱟᱜ ᱱᱚᱰᱮ ᱠᱚ ᱦᱮᱡ ᱮᱱᱟ ᱱᱟᱦᱟᱜ᱾ ᱟᱹᱠᱤᱱ ᱢᱮᱫ ᱛᱮᱦᱚᱸ ᱠᱤᱱ ᱧᱮᱞ ᱠᱮᱫᱮᱭᱟ᱾ ᱤᱠᱷᱟᱹᱱ ᱟᱹᱠᱤᱱ ᱢᱟᱨᱟᱝ ᱦᱚᱯᱚᱱ ᱠᱤᱱ ᱠᱩᱞᱤ ᱠᱮᱫᱮᱭᱟ ᱡᱮ, "ᱚᱠᱚᱭ ᱱᱟᱦᱟᱜ ᱵᱚᱞᱚ ᱟᱠᱟᱱᱟᱭ?" ᱤᱠᱷᱟᱹᱱ ᱩᱱᱤ ᱫᱚ ᱤᱠᱷᱟᱹᱱ ᱪᱮᱫ ᱦᱚᱸ ᱵᱟᱭ ᱧᱮᱞ ᱧᱟᱢ ᱫᱟᱲᱮᱭᱟᱜᱼᱟ᱾ ᱟᱹᱠᱤᱱ ᱫᱚ ᱱᱟᱦᱟᱜ ᱠᱤᱱ ᱧᱮᱞ ᱧᱟᱢ ᱞᱮᱫᱮᱭᱟ ᱱᱟᱦᱟᱜ, ᱜᱩᱨᱩ ᱵᱟᱵᱟ ᱢᱮᱱᱛᱮ ᱱᱟᱦᱟᱜ ᱦᱮᱡ ᱟᱠᱟᱱᱟ ᱱᱟᱦᱟᱜ᱾ ᱟᱫᱚ ᱚᱱᱠᱟ ᱞᱮᱠᱟ ᱦᱟᱸᱜ ᱱᱚᱰᱮ ᱱᱟᱦᱟᱜ ᱡᱟᱹᱦᱩ ᱧᱮᱞᱚᱜ ᱠᱟᱱᱟ ᱱᱟᱦᱟᱜ, ᱵᱚᱸᱜᱟ ᱵᱩᱨᱩ ᱫᱚ ᱢᱮᱱᱟᱜ ᱠᱚᱜᱮᱭᱟ ᱱᱟᱦᱟᱜ ᱱᱚᱣᱟ ᱫᱤᱥᱚᱢ ᱨᱮ ᱯᱟᱞᱮᱱ ᱱᱟᱦᱟᱜ, ᱟᱨ ᱢᱮᱱᱟᱜ ᱠᱚᱜᱮᱭᱟ᱾ ᱟᱫᱚ ᱱᱟᱦᱟᱜ ᱡᱤᱣᱤᱫ ᱦᱚᱲ ᱫᱚ ᱱᱟᱦᱟᱜ ᱵᱚᱸᱜᱟ ᱫᱚ ᱵᱟᱝᱟ ᱱᱟᱦᱟᱜ, ᱟᱨ ᱡᱤᱣᱤᱫ ᱦᱚᱲᱢᱚ ᱵᱷᱤᱛᱤᱨ ᱨᱮᱜᱮ ᱱᱟᱦᱟᱜ ᱵᱚᱸᱜᱟ ᱵᱩᱨᱩ ᱫᱚ ᱱᱟᱦᱟᱜ ᱠᱚ ᱦᱤᱡᱩᱜᱼᱟ ᱱᱟᱦᱟᱜ᱾ ᱚᱠᱟ ᱱᱟᱦᱟᱜ ᱵᱚᱱ ᱢᱮᱱᱮᱫ ᱱᱟᱦᱟᱜ, ᱥᱟᱫᱚᱢᱚᱜ ᱠᱟᱱᱟ ᱠᱚ ᱱᱟᱦᱟᱜ, ᱨᱩᱢᱩᱜ ᱠᱟᱱᱟ ᱠᱚ, ᱚᱱᱠᱟ ᱞᱮᱠᱟᱱᱟᱜ ᱠᱟᱛᱷᱟ ᱱᱟᱦᱟᱜ᱾ ᱢᱟ ᱛᱚᱵᱮ ᱱᱩᱠᱩᱣᱟᱜ ᱠᱟᱛᱷᱟ ᱠᱷᱚᱱᱟᱜ ᱵᱟᱲᱟᱭᱮᱱᱟ, ᱵᱟᱝᱟ ᱱᱚᱰᱮ ᱫᱚ 2018 ᱥᱟᱞ ᱠᱷᱚᱱᱟᱜ ᱱᱚᱰᱮ ᱫᱚ ᱵᱚᱸᱜᱟ ᱵᱩᱨᱩ ᱠᱚ ᱦᱮᱡ ᱟᱠᱟᱱᱟ᱾ ᱩᱱ ᱡᱚᱦᱚᱜ ᱠᱷᱚᱱ ᱱᱚᱰᱮ ᱫᱚ ᱫᱤᱱᱟᱹᱢ ᱜᱮ ᱱᱚᱰᱮ ᱫᱚ ᱵᱚᱸᱜᱟ ᱵᱩᱨᱩ ᱠᱟᱹᱢᱤ ᱦᱚᱨᱟ ᱪᱟᱹᱞᱩ ᱟᱠᱟᱱᱟ᱾ ᱢᱟ ᱛᱚᱵᱮ ᱠᱮᱢᱨᱟᱢᱮᱱ ᱯᱷᱟᱹᱜᱩ ᱢᱩᱨᱢᱩ ᱥᱟᱶ ᱤᱧ ᱜᱮ ᱢᱟᱹᱱ ᱥᱩᱵᱨᱚᱛ ᱠᱩᱢᱟᱨ ᱢᱩᱨᱢᱩ, ᱢᱚᱭᱩᱨᱵᱷᱚᱸᱡᱽ ᱠᱷᱚᱱ ᱴᱨᱟᱭᱤᱵᱽ ᱴᱤᱵᱷᱤ᱾